ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱵᱟᱫᱚᱞ ᱦᱮᱢᱵᱨᱚᱢᱟᱜ ᱡᱤᱭᱚᱱ ᱪᱩᱨᱤᱛ᱾ ᱛᱟᱦᱚᱞᱮ ᱪᱚᱞᱚ ᱠᱚᱥᱪᱮᱱ ᱥᱮᱱ ᱵᱚᱱ ᱢᱟᱲᱟᱝᱚᱜᱼᱟ᱾ ᱠᱩᱠᱞᱤ, ᱵᱟᱫᱚᱞ ᱦᱮᱢᱵᱨᱚᱢᱟᱜ ᱡᱤᱭᱚᱱ ᱪᱩᱨᱤᱛ ᱠᱷᱟᱴᱚ ᱢᱟᱪᱷᱟᱛᱮ ᱚᱞ ᱢᱮ᱾ ᱛᱮᱞᱟ, ᱵᱟᱫᱚᱞ ᱦᱮᱢᱵᱨᱚᱢᱟᱜ ᱡᱟᱱᱟᱢ ᱫᱚ 1959 ᱥᱟᱞ ᱨᱮᱱᱟᱜ ᱢᱩᱪᱟᱹᱫ ᱥᱮᱫ ᱨᱮ ᱵᱚᱨᱫᱷᱚᱢᱟᱱ ᱡᱮᱞᱟ ᱨᱮᱱᱟᱜ ᱠᱟᱹᱭᱛᱤ ᱟᱹᱛᱩ ᱨᱮ᱾ ᱟᱯᱟᱛ ᱠᱟᱧᱪᱚᱱ ᱦᱮᱢᱵᱨᱚᱢ ᱟᱨ ᱟᱭᱳ ᱫᱚ ᱯᱚᱫᱽᱢᱤᱱᱤ ᱦᱮᱢᱵᱨᱚᱢ᱾ ᱵᱟᱫᱚᱞ ᱫᱚ ᱵᱚᱭᱦᱟ ᱠᱚ ᱢᱩᱫᱽᱨᱮ ᱤᱨᱟᱹᱞ ᱟᱹᱱᱤᱡ᱾ ᱟᱹᱰᱤ ᱠᱟᱹᱡ ᱩᱢᱮᱨ ᱨᱮ ᱟᱭᱳ ᱵᱟᱵᱟ ᱠᱤᱱ ᱜᱚᱡ ᱵᱟᱹᱜᱤᱭᱟᱫᱮ ᱠᱷᱚᱱ ᱟᱡ ᱫᱚ ᱢᱟᱨᱟᱝ ᱫᱟᱫᱟ ᱦᱤᱞᱤ ᱠᱤᱱ ᱦᱚᱲ ᱟᱠᱟᱫᱮᱭᱟ᱾ ᱵᱤ.ᱮ ᱦᱟᱹᱵᱤᱡ ᱯᱟᱲᱦᱟᱣ ᱠᱟᱛᱮ ᱠᱟᱥᱤᱯᱩᱨ ᱨᱮ ᱜᱟᱱ ᱮᱱᱰ ᱥᱮᱞ ᱯᱷᱮᱠᱴᱚᱨᱤ ᱨᱮ ᱮᱯᱨᱮᱱᱴᱤᱥ ᱞᱮᱠᱟᱛᱮ ᱴᱨᱮᱱᱤᱝ ᱮ ᱦᱟᱛᱟᱣ ᱞᱮᱫᱟ ᱟᱨ ᱚᱸᱰᱮ ᱜᱮ ᱪᱟᱹᱠᱨᱤ ᱠᱟᱱᱟᱭ᱾ ᱛᱚᱵᱮ ᱚᱞ ᱫᱚ ᱥᱠᱩᱞ ᱡᱤᱭᱚᱱ ᱠᱷᱚᱱ ᱜᱮ ᱟᱨ ᱵᱚᱨᱫᱷᱚᱢᱟᱱ ᱨᱮᱭᱟᱜ ᱥᱟᱢᱥᱩᱱᱫᱚᱨ ᱠᱚᱞᱮᱡᱽ ᱨᱮ ᱯᱟᱲᱦᱟᱣ ᱚᱠᱛᱚ ᱯᱩᱭᱞᱩ ᱪᱷᱟᱯᱟ ᱫᱚ ᱚᱱᱚᱬᱦᱮ ᱞᱮᱠᱟᱛᱮ ᱦᱩᱭ ᱞᱮᱱᱟ᱾ ᱪᱟᱹᱠᱨᱤ ᱧᱟᱢ ᱠᱮᱫ ᱛᱟᱭᱚᱢ ᱠᱟᱹᱣᱰᱤ ᱫᱟᱲᱮ ᱛᱮᱭ ᱫᱚᱲᱦᱚᱭᱮᱱ ᱠᱷᱟᱱ ᱯᱚᱛᱚᱵ ᱠᱚ ᱯᱟᱨᱥᱟᱞ ᱮᱦᱚᱵ ᱮᱱ ᱛᱟᱭᱟ᱾ ᱠᱟᱹᱴᱤᱡ ᱜᱟᱭᱟᱱ, ᱜᱟᱢ ᱠᱟᱹᱦᱱᱤ, ᱜᱤᱫᱽᱨᱟᱹ ᱠᱚ ᱞᱟᱹᱜᱤᱫ ᱠᱚᱢᱤᱠᱥ, ᱜᱤᱫᱽᱨᱟᱹ ᱠᱚ ᱞᱟᱹᱜᱤᱫ ᱚᱱᱚᱬᱦᱮ, ᱜᱟᱭᱟᱱ, ᱠᱟᱹᱦᱱᱤ ᱛᱷᱚᱯᱮ, ᱚᱱᱩᱵᱟᱫ ᱮᱢᱟᱱ ᱠᱷᱚᱸᱫ ᱮ ᱥᱟᱵ ᱛᱤᱭᱳᱜ ᱟᱠᱟᱫᱟ᱾ ᱟᱡ ᱚᱞ ᱟᱠᱟᱫ ᱯᱚᱛᱚᱵ ᱠᱚᱫᱚ ᱡᱩᱰᱟᱹᱥᱤ ᱜᱟᱭᱟᱱ ᱢᱟᱞᱟ, ᱥᱚᱵᱷᱟᱣᱟᱜ ᱠᱩᱠᱢᱩ, ᱡᱤᱭᱚᱱ ᱡᱤᱭᱟᱹᱲ ᱡᱷᱟᱨᱱᱟ, ᱚᱠᱛᱚ ᱯᱟᱨᱚᱢ ᱠᱟᱛᱮ, ᱫᱷᱚᱨᱚᱢ ᱟᱭᱳ ᱵᱟᱵᱟ, ᱢᱟᱱᱩ ᱦᱟᱲᱟᱢ ᱨᱤᱱ ᱢᱚᱬᱮ ᱦᱚᱯᱚᱱ, ᱵᱟᱹᱨᱩ ᱦᱟᱲᱟᱢᱟᱜ ᱵᱟᱧᱪᱟᱣ ᱛᱟᱦᱮᱱ, ᱢᱟᱹᱞᱤ ᱵᱟᱦᱟ, ᱨᱟᱢᱯᱚᱫᱚ ᱩᱱᱤ ᱫᱚ ᱚᱠᱚᱭ, ᱡᱤᱭᱚᱱ ᱰᱚᱸᱜᱟ ᱫᱩᱞᱟᱹᱲ ᱛᱮ ᱱᱟᱥᱟᱣᱮᱱᱟ, ᱦᱟᱲᱫᱟᱢ ᱦᱟᱲᱟᱢᱟᱜ ᱫᱚᱲᱦᱟ ᱵᱟᱯᱞᱟ, ᱦᱮᱲᱮᱢ ᱦᱮᱲᱮᱢ ᱛᱮ ᱠᱟᱥᱟ, ᱛᱮᱦᱮᱧ ᱥᱮᱛᱟᱜ ᱨᱮᱭᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱤᱱᱮᱱ ᱫᱚ, ᱚᱛᱚᱲ ᱟᱨ ᱵᱷᱚᱛᱚᱲ, ᱥᱟᱶᱛᱟ ᱰᱟᱹᱦᱤ ᱨᱮ ᱦᱮᱸᱫᱮ ᱵᱤᱧ, ᱢᱟᱹᱱᱢᱤ, ᱛᱟᱨᱟ ᱩᱢᱩᱞ ᱛᱟᱨᱟ ᱥᱤᱛᱩᱝ, ᱠᱟᱹᱦᱱᱤ ᱫᱚ ᱵᱟᱝ ᱢᱮᱱᱠᱷᱟᱱ ᱮᱢᱟᱱᱟᱜ᱾ ᱢᱟᱹᱱᱢᱤ, ᱱᱚᱣᱟ ᱯᱚᱛᱚᱵ ᱜᱮ ᱥᱟᱦᱤᱛᱛᱚ ᱮᱠᱟᱫᱮᱢᱤ ᱥᱤᱨᱯᱟᱹᱭ ᱟᱹᱜᱩ ᱟᱠᱟᱫᱮᱭᱟ ᱵᱟᱫᱚᱞ ᱦᱮᱢᱵᱨᱚᱢ ᱫᱚ᱾ ᱱᱚᱣᱟ ᱨᱮ 19 ᱜᱚᱴᱮᱡ ᱠᱟᱹᱦᱱᱤ ᱥᱮᱞᱮᱫ ᱟᱠᱟᱱᱟ᱾ ᱦᱚᱲᱟᱜ ᱦᱚᱲ ᱜᱩᱱ ᱵᱤᱥᱛᱤ ᱠᱟᱭᱛᱮ ᱱᱚᱣᱟ ᱯᱚᱛᱚᱵ ᱨᱮ ᱚᱞ ᱟᱠᱟᱱ ᱛᱮ ᱱᱚᱣᱟ ᱯᱚᱛᱚᱵ ᱨᱮᱭᱟᱜ ᱧᱩᱛᱩᱢ ᱫᱚ ᱢᱟᱹᱱᱢᱤ᱾ ᱢᱟᱹᱱᱢᱤ ᱠᱟᱹᱦᱱᱤ ᱨᱤᱱ ᱡᱷᱟᱨᱱᱟ ᱡᱟᱶᱟᱭ ᱚᱲᱟᱜ ᱠᱷᱚᱱ ᱠᱚ ᱵᱟᱹᱜᱤ ᱠᱮᱫᱮ ᱛᱟᱭᱚᱢ ᱦᱚᱸ ᱵᱟᱱ ᱦᱮᱡ ᱟᱠᱟᱱ ᱨᱮ ᱦᱚᱲ ᱠᱚ ᱧᱤᱨ ᱟᱠᱟᱱ ᱚᱠᱛᱚ ᱨᱮ ᱚᱲᱟᱜ ᱠᱚ ᱩᱱᱩᱢ ᱟᱨ ᱞᱟᱸᱫᱩᱲ ᱵᱮᱲᱟ ᱨᱮ ᱵᱮᱢᱟᱨ ᱟᱡᱟᱨ ᱨᱮ ᱚᱲᱟᱜ ᱨᱮ ᱛᱷᱟᱠᱟᱣ ᱟᱠᱟᱱ ᱟᱡ ᱡᱟᱶᱟᱭ ᱵᱟᱹᱭᱫᱷᱚ ᱨᱮ ᱫᱩᱠ ᱟᱹᱜᱩ ᱟᱠᱟᱫᱮᱭᱟ᱾ ᱟᱠᱚ ᱚᱲᱟᱜ ᱦᱚᱲ ᱫᱚ ᱩᱱᱤ ᱠᱚ ᱵᱟᱹᱜᱤ ᱜᱤᱰᱤᱭᱟᱫᱮ ᱛᱟᱦᱮᱸ ᱟᱡ ᱦᱤᱨᱞᱟᱹ ᱨᱮ᱾ ᱚᱱᱠᱟᱜᱮ ᱢᱚᱛᱤᱞᱟᱞ ᱠᱟᱹᱦᱱᱤ ᱨᱤᱱ ᱢᱚᱛᱤᱞᱟᱞ ᱴᱷᱮᱱ ᱧᱮᱞ ᱟᱠᱟᱱ ᱚᱱᱟ ᱜᱩᱱ᱾ ᱪᱟᱹᱠᱨᱤ ᱵᱟᱹᱜᱤ ᱠᱟᱛᱮ ᱦᱚᱲ ᱠᱚ ᱥᱮᱪᱮᱫ ᱨᱮ ᱟᱡᱟᱜ ᱨᱟᱹᱥᱠᱟᱹᱭ ᱧᱮᱞ ᱟᱠᱟᱫᱟ᱾ ᱨᱟᱡᱽᱟᱹᱨᱤ ᱨᱮᱱᱟᱜ ᱚᱨᱥᱚᱝ ᱦᱚᱸ ᱠᱟᱹᱦᱱᱤ ᱛᱟᱞᱟᱨᱮ ᱦᱮᱡ ᱟᱠᱟᱱᱟ᱾ ᱵᱤᱪᱟᱹᱨ ᱠᱟᱹᱦᱱᱤ ᱨᱮ ᱱᱚᱱᱫᱚ ᱯᱟᱨᱜᱟᱱᱟᱦᱟᱜ ᱵᱤᱪᱟᱹᱨ ᱫᱚ ᱤᱠᱷᱟᱹᱱ ᱦᱮᱨᱟᱣ ᱨᱮ ᱛᱟᱦᱮᱸᱭᱮᱱᱟ᱾ ᱰᱟᱹᱱ ᱨᱮ ᱟᱸᱫᱷᱟ ᱯᱟᱹᱛᱭᱟᱹᱣ ᱛᱮ ᱟᱹᱰᱤ ᱡᱟᱭᱜᱟ ᱨᱮ ᱠᱷᱟᱹᱞᱤᱭᱟᱜ ᱛᱮ ᱠᱩᱲᱤ ᱠᱚ ᱥᱤᱵᱚᱲᱮᱫ ᱠᱚ ᱠᱟᱛᱷᱟ ᱩᱫᱩᱜ ᱟᱠᱟᱱᱟ᱾ ᱠᱟᱹᱦᱱᱤ ᱠᱚᱨᱮ ᱢᱤᱢᱤᱫ ᱴᱷᱮᱫ ᱫᱚ ᱜᱟᱢ ᱠᱟᱹᱦᱱᱤ ᱨᱮᱱᱟᱜ ᱪᱮ ᱜᱟᱭᱟᱱ ᱨᱮᱱᱟᱜ ᱞᱮᱠᱟ ᱵᱚᱱᱚᱫᱚᱞ ᱠᱟᱛᱷᱟ ᱠᱟᱹᱦᱱᱤ ᱟᱞᱟᱭ ᱞᱟᱹᱜᱤᱫ ᱞᱟᱹᱭ ᱟᱠᱟᱱᱟ᱾ ᱚᱱᱟᱜᱮ ᱢᱤᱢᱤᱫ ᱴᱷᱮᱫ ᱥᱤᱵᱤᱞᱮ ᱥᱟᱵ ᱜᱮᱭᱟ᱾ ᱵᱟᱝᱠᱷᱟᱱ ᱢᱚᱴᱟᱢᱩᱴᱤ ᱛᱮ ᱠᱟᱹᱦᱱᱤ ᱫᱚ ᱟᱹᱰᱤ ᱱᱟᱯᱟᱭ ᱟᱠᱟᱱᱟ᱾ ᱜᱤᱫᱟᱹᱨ ᱠᱚᱣᱟᱜ ᱟᱠᱷᱲᱟ, ᱱᱚᱣᱟ ᱫᱚ ᱵᱟᱝᱞᱟ ᱟᱠᱷᱚᱨ ᱟᱨ ᱚᱞᱪᱤᱠᱤ ᱵᱟᱱᱟᱨ ᱟᱠᱷᱚᱨ ᱛᱮ ᱪᱷᱟᱯᱟ ᱥᱚᱫᱚᱨ ᱟᱠᱟᱱᱟ᱾ ᱡᱷᱚᱛᱚ ᱢᱮᱥᱟ ᱠᱟᱛᱮ 12 ᱜᱚᱴᱟᱝ ᱚᱱᱚᱬᱦᱮ ᱢᱮᱱᱟᱜᱼᱟ ᱱᱚᱣᱟ ᱯᱩᱛᱷᱤ ᱨᱮᱫᱚ᱾ ᱮᱛᱚᱦᱚᱵ ᱚᱱᱚᱬᱦᱮ ᱟᱞᱮ ᱠᱩᱱᱩᱭ ᱡᱟᱹᱯᱤᱫᱟ ᱟᱹᱰᱤ ᱱᱟᱯᱟᱭ ᱚᱱᱚᱬᱦᱮ ᱠᱟᱱᱟ᱾ ᱜᱤᱫᱟᱹᱨ ᱠᱚᱫᱚ ᱟᱹᱭᱩᱵ ᱞᱮᱱᱠᱷᱟᱱ ᱢᱟᱨᱟᱝ ᱦᱚᱲ ᱴᱷᱮᱱ ᱠᱷᱚᱱ ᱠᱟᱹᱦᱱᱤ ᱟᱸᱡᱚᱢ ᱥᱟᱱᱟ ᱠᱚᱣᱟ᱾ ᱤᱠᱷᱟᱹᱱ ᱠᱟᱹᱦᱱᱤ ᱠᱚ ᱟᱸᱡᱚᱢ ᱪᱟᱵᱟᱭᱟ ᱪᱮ ᱵᱟᱝ, ᱤᱱᱟᱹᱜᱮ ᱛᱮᱜᱮ ᱡᱟᱹᱯᱤᱫᱟ᱾ ᱡᱮᱢᱚᱱ ᱵᱚᱦᱚᱜ ᱴᱷᱮᱱᱮ ᱫᱚᱦᱚ ᱟᱠᱟᱫ ᱟᱜᱼᱥᱟᱨ ᱠᱟᱹᱯᱤ, ᱠᱟᱹᱦᱱᱤ ᱠᱟᱛᱷᱟ ᱟᱸᱡᱚᱢ ᱛᱚᱨᱟ ᱢᱮᱫ ᱫᱚ ᱨᱤᱯᱤᱫ ᱨᱤᱯᱤᱫ᱾ ᱠᱩᱱᱟᱹᱢᱤ ᱪᱟᱸᱫᱚ, ᱠᱩᱱᱟᱹᱢᱤ ᱪᱟᱸᱫᱚ, ᱱᱟᱛᱮ ᱠᱚᱭᱚᱜ ᱢᱮ, ᱟᱞᱮ ᱠᱩᱱᱩᱭ ᱡᱟᱹᱯᱤᱫ ᱠᱮᱫᱟ, ᱱᱩᱜᱼᱩᱭ ᱧᱮᱞᱮ ᱢᱮ᱾ ᱢᱟᱹᱡᱷᱤ ᱠᱚᱨᱮᱱ ᱟᱹᱲᱭᱟᱹ ᱟᱹᱰᱤ ᱨᱟᱹᱜᱤᱭᱟᱭ, ᱦᱚᱠᱟᱭᱟ, ᱯᱟᱥᱠᱟᱭᱟ, ᱫᱮᱨᱮᱧ ᱫᱚ ᱛᱟᱭ ᱢᱮᱱᱟᱜᱼᱟ, ᱤᱠᱷᱟᱹᱱ ᱪᱩᱯᱤ ᱫᱚ ᱵᱟᱹᱱᱩᱜᱼᱟ᱾ ᱚᱱᱟᱛᱮ ᱟᱡᱟᱜ ᱧᱩᱛᱩᱢ ᱫᱚ ᱵᱟᱹᱱᱰᱭᱟᱹ᱾ ᱵᱟᱹᱱᱰᱭᱟᱹ ᱜᱮᱛᱮ ᱟᱹᱰᱤ ᱫᱩᱠ ᱛᱟᱭ᱾ ᱦᱚᱠᱟᱭ ᱨᱮᱦᱚᱸ, ᱯᱟᱥᱠᱟᱭ ᱨᱮᱦᱚᱸ, ᱰᱟᱦᱟᱨ ᱵᱟᱹᱱᱩᱜ ᱨᱟᱨᱟᱜ ᱨᱮᱦᱚᱸ, ᱫᱩᱠ ᱥᱟᱞᱟᱜ ᱮ ᱵᱷᱟᱵᱽᱱᱟᱜ ᱜᱮᱭᱟ, ᱪᱮᱫᱟᱜ ᱟᱡ ᱮ ᱵᱟᱹᱱᱰᱭᱟᱹ ᱜᱮᱭᱟ᱾ ᱜᱤᱫᱟᱹᱨ ᱠᱚ ᱨᱟᱹᱥᱠᱟᱹ ᱦᱚᱪᱚ ᱠᱚ ᱞᱟᱹᱜᱤᱫ ᱵᱟᱹᱨᱩᱰᱟᱝ ᱟᱨ ᱞᱩᱲᱭᱟᱹ ᱡᱟᱹᱫᱩ, ᱜᱚᱲᱚᱢ ᱦᱟᱲᱟᱢᱮ ᱜᱚᱞᱯᱷᱚ ᱞᱮᱫ, ᱠᱩᱢᱵᱽᱲᱩ ᱡᱟᱹᱢᱵᱽᱲᱩ, ᱵᱟᱹᱱᱰᱩ ᱵᱷᱩᱞᱤᱭᱮ ᱩᱥᱟᱹᱫ ᱟᱠᱟᱱ, ᱦᱟᱹᱛᱤ ᱟᱨ ᱵᱩᱰᱷᱤ ᱢᱟᱹᱭ, ᱵᱩᱰᱷᱤ ᱢᱮᱨᱚᱢ, ᱴᱷᱮᱱᱴᱟ ᱨᱮᱱᱴᱟ ᱮᱢᱟᱱ ᱚᱱᱚᱬᱦᱮ ᱜᱟᱵᱟᱱ ᱟᱠᱟᱫᱟᱭ᱾ ᱠᱩᱢᱵᱽᱲᱩ ᱡᱩᱢᱵᱽᱲᱩ ᱞᱮᱱᱠᱷᱟᱱ ᱪᱮᱫ ᱞᱮᱠᱟ ᱥᱟᱥᱮᱛ ᱧᱟᱢᱚᱜᱼᱟ, ᱚᱱᱟ ᱠᱟᱛᱷᱟ ᱡᱟᱢᱵᱽᱲᱩ ᱦᱚᱛᱮᱛᱮ ᱞᱟᱹᱭ ᱟᱠᱟᱫᱟᱭ᱾ ᱥᱟᱵ ᱠᱟᱛᱮ ᱦᱟᱸᱜ ᱪᱩᱯᱤ ᱨᱮ ᱵᱷᱮᱱᱵᱷᱮᱱᱟᱜᱼᱟ ᱟᱢ ᱦᱩᱞᱞᱟ ᱨᱮ, ᱜᱷᱤᱲ ᱢᱮᱱᱛᱮ ᱥᱮᱴᱮᱨᱚᱜ ᱟᱢ ᱥᱩᱨᱩᱵᱟᱹᱞᱤ ᱪᱮᱛᱟᱱ ᱫᱤᱥᱚᱢ᱾ 12 ᱵᱚᱸᱜᱟ ᱠᱷᱚᱱ ᱪᱟᱹᱛ ᱵᱚᱸᱜᱟ ᱠᱷᱮᱢᱟᱣ ᱫᱚ ᱟᱹᱰᱤ ᱟᱸᱴ ᱜᱮ᱾ ᱪᱮᱠᱟᱛᱮ ᱪᱟᱹᱛ ᱥᱩᱢᱩᱝ ᱨᱮ ᱪᱮᱬᱮ ᱪᱤᱯᱨᱩ, ᱫᱟᱨᱮ ᱱᱟᱹᱲᱤ ᱟᱨ ᱦᱚᱲ ᱠᱚᱦᱚᱸ ᱟᱹᱰᱤ ᱜᱮᱠᱚ ᱦᱟᱨᱠᱮᱛᱚᱜᱼᱟ᱾ ᱚᱱᱟ ᱦᱟᱨᱠᱮᱛ ᱞᱚᱞᱚ ᱨᱮᱭᱟᱜ ᱟᱹᱭᱠᱟᱹᱣ ᱟᱹᱰᱤ ᱠᱷᱟᱹᱴᱤ ᱯᱷᱚᱴᱮᱞ ᱟᱠᱟᱫᱟᱭ ᱪᱟᱹᱛ ᱨᱮᱭᱟᱜ ᱵᱷᱳᱨ ᱛᱤᱠᱤᱱ ᱨᱮ᱾ ᱪᱟᱹᱛ ᱨᱮᱭᱟᱜ ᱵᱷᱳᱨ ᱛᱤᱠᱤᱱ, ᱵᱟᱹᱱᱩᱜ ᱮᱠᱟᱞ ᱥᱟᱲᱟ ᱥᱟᱹᱛᱤᱧ, ᱚᱛ ᱨᱮ ᱥᱮᱸᱜᱮᱞ, ᱪᱚᱴ ᱨᱮ ᱥᱮᱸᱜᱮᱞ, ᱦᱚᱭ ᱨᱮ ᱥᱮᱸᱜᱮᱞ ᱫᱟᱨᱟᱝ ᱫᱟᱨᱟᱝ᱾ ᱱᱚᱝᱠᱟ ᱢᱚᱱᱮ ᱡᱚᱴᱮᱫ ᱥᱮᱴᱮᱨ ᱞᱮᱠᱟᱱ ᱚᱱᱚᱬᱦᱮ ᱱᱚᱣᱟ ᱨᱮᱫᱚ ᱢᱮᱱᱟᱜᱼᱟ᱾ ᱠᱟᱹᱦᱱᱤ ᱛᱷᱚᱯᱮ᱾ ᱱᱚᱣᱟ ᱫᱚ ᱢᱤᱫ ᱚᱱᱩᱵᱟᱫ ᱠᱟᱱᱟ ᱨᱚᱵᱤᱱᱫᱨᱚᱱᱟᱛᱷ ᱴᱷᱟᱹᱠᱩᱨᱟᱜ 18 ᱜᱚᱴᱮᱡ ᱠᱟᱹᱦᱱᱤ ᱱᱚᱣᱟ ᱨᱮᱫᱚ ᱥᱚᱝᱠᱚᱞᱚᱱ ᱟᱠᱟᱱᱟ᱾ ᱜᱚᱞᱯᱚ ᱜᱩᱪᱪᱷᱚ ᱠᱷᱚᱱ ᱵᱟᱪᱷᱟᱣ ᱠᱟᱛᱮ ᱱᱚᱣᱟ ᱯᱚᱛᱚᱵ ᱫᱚ᱾ ᱧᱟᱢ ᱟᱠᱟᱫ ᱥᱤᱨᱯᱟᱹ ᱫᱚ 1991 ᱨᱮ ᱯᱚᱱᱚᱛ ᱥᱚᱨᱠᱟᱨ ᱯᱟᱦᱴᱟ ᱠᱷᱚᱱ ᱜᱩᱱᱤᱡᱚᱱ ᱥᱚᱝᱵᱚᱨᱫᱷᱚᱱᱟ, ᱯᱩᱨᱩᱞᱤᱭᱟᱹ ᱞᱤᱴᱟᱨᱟᱨᱤ ᱥᱳᱥᱟᱭᱴᱤ ᱟᱨ ᱨᱩᱥᱤᱠᱟ ᱢᱟᱱᱰᱣᱟ ᱯᱟᱦᱴᱟ ᱠᱷᱚᱱ ᱥᱟᱨᱦᱟᱣ, ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱟᱦᱴᱟ ᱠᱷᱚᱱ ᱨᱚᱜᱷᱩᱱᱟᱛᱷ ᱢᱩᱨᱢᱩ ᱥᱤᱨᱯᱟᱹ, 2008 ᱥᱟᱞ ᱨᱮ ᱥᱟᱦᱤᱛᱛᱚ ᱮᱠᱟᱫᱮᱢᱤ ᱥᱤᱨᱯᱟᱹ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾